ᱥᱟᱱᱛᱟᱞ ᱠᱚᱣᱟᱜ ᱦᱚᱠ ᱟᱹᱭᱫᱟᱹᱨᱤ, ᱡᱩᱢᱤᱫ ᱡᱟᱜᱽᱣᱟᱨ ᱟᱨ ᱯᱷᱮᱞᱟᱣ ᱞᱟᱹᱜᱤᱫ ᱥᱟᱱᱛᱟᱞ ᱠᱚᱞᱚᱱᱤ ᱨᱮ ᱢᱟᱨᱟᱝ ᱥᱟᱭᱠᱮᱞ ᱨᱮᱞᱤ᱾ ᱮᱥᱤ ᱞᱟᱭᱤᱵᱷ 24x7 ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱱᱚᱣᱟ ᱚᱠᱛᱮ ᱨᱮ ᱥᱟᱱᱛᱟᱞ ᱠᱚᱞᱚᱱᱤ ᱨᱮᱱ ᱦᱚᱲ ᱠᱚ ᱞᱟᱹᱜᱤᱫ ᱢᱤᱫ ᱵᱤᱥᱮᱥ ᱠᱷᱚᱵᱚᱨ᱾ ᱮᱥᱤ ᱞᱟᱭᱤᱵᱷ 24x7 ᱫᱚ ᱡᱟᱣ ᱚᱠᱛᱮ ᱨᱮ ᱥᱟᱱᱛᱟᱞ ᱠᱚᱣᱟᱜ ᱟᱣᱛᱟᱱᱜᱟᱲ ᱡᱩᱰᱟᱹᱥᱤ ᱥᱟᱱᱛᱟᱞ ᱠᱚᱞᱚᱱᱤ ᱨᱮᱭᱟᱜ ᱢᱤᱢᱤᱫ ᱵᱟᱹᱲᱤᱡ ᱫᱚᱥᱟ ᱠᱚ ᱱᱤᱭᱟᱹᱛᱮ ᱡᱟᱣᱜᱮ ᱟᱲᱟᱝ ᱟᱹᱜᱩ ᱟᱠᱟᱫᱟ᱾ ᱯᱨᱚᱵᱷᱟᱵᱽ ᱞᱮᱠᱟᱛᱮ ᱚᱞᱚᱜ ᱯᱟᱲᱦᱟᱜ, ᱧᱩ ᱵᱩᱞᱩᱜ, ᱡᱟᱜᱟ ᱡᱩᱢᱤ ᱟᱹᱠᱷᱨᱤᱧ, ᱠᱚᱢ ᱩᱢᱮᱨ ᱨᱮ ᱵᱟᱯᱞᱟ ᱞᱮᱠᱟᱱᱟᱜ ᱟᱭᱢᱟ ᱵᱟᱨᱱᱤᱝ ᱤᱥᱩ ᱠᱚ ᱱᱤᱭᱟᱹᱛᱮ ᱜᱟᱯᱟ 8 ᱡᱩᱱ 2023 ᱞᱚᱠᱠᱷᱤᱵᱟᱨ ᱦᱤᱞᱳᱜ ᱥᱟᱱᱛᱟᱞ ᱠᱚᱞᱚᱱᱤ ᱨᱮ ᱜᱟᱫᱮᱞ ᱥᱟᱭᱠᱮᱞ ᱨᱮᱞᱤ ᱜᱚᱴᱟ ᱟᱠᱟᱱᱟ᱾ ᱱᱚᱣᱟ ᱨᱮᱞᱤ ᱫᱚ ᱥᱟᱱᱛᱟᱞ ᱠᱚᱞᱚᱱᱤ ᱨᱮᱭᱟᱜ ᱢᱟᱹᱴᱤᱭᱟᱹᱡᱳᱲᱤ ᱛᱮᱞᱤᱯᱟᱲᱟ ᱵᱚᱞ ᱴᱟᱺᱰᱤ ᱠᱷᱚᱱ 9:30 ᱵᱟᱡᱟ ᱠᱷᱚᱱ ᱮᱦᱚᱵ ᱠᱟᱛᱮ ᱵᱚᱝᱠᱚᱞᱯᱩᱨ, ᱠᱩᱭᱴᱤᱱᱯᱩᱨ, ᱢᱚᱲᱱᱟᱭ ᱵᱟᱜᱟᱱ, ᱰᱤᱜᱽᱱᱤᱭᱟ ᱵᱟᱡᱟᱨ, ᱜᱨᱟᱦᱟᱢᱯᱩᱨ, ᱡᱤᱭᱟᱹᱰᱟᱸᱜᱟ, ᱡᱟᱠᱩᱵᱯᱩᱨ ᱠᱷᱚᱱ ᱥᱤᱨᱟᱢᱯᱩᱨ ᱥᱮᱡ ᱛᱮ ᱥᱮᱱ ᱠᱟᱛᱮ ᱦᱟᱨᱟᱯᱩᱛᱟᱹ ᱵᱚᱞ ᱴᱟᱺᱰᱤ ᱨᱮ ᱢᱩᱪᱟᱹᱫᱚᱜᱼᱟ᱾ ᱱᱚᱣᱟ ᱨᱮᱞᱤ ᱫᱚ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ, ᱥᱟᱱᱛᱟᱞ ᱠᱚᱞᱚᱱᱤ ᱰᱟᱹᱨ ᱵᱟᱹᱭᱥᱤ, ᱥᱟᱱᱛᱟᱞ ᱠᱚᱞᱚᱱᱤ ᱜᱟᱹᱣᱵᱩᱲᱟ association, All Santal Women Association of Assam ᱟᱨ ᱥᱟᱨᱮᱡ ᱡᱟᱹᱛᱤᱭᱟᱹᱨᱤ ᱫᱚᱞ ᱥᱚᱝᱜᱚᱴᱷᱚᱱ ᱠᱚᱣᱟᱜ ᱟᱹᱭᱩᱨ ᱛᱮ ᱦᱩᱭᱩᱜᱚᱜᱼᱟ᱾ ᱱᱚᱣᱟ ᱨᱮᱞᱤ ᱨᱮ ᱱᱤᱡᱮᱨᱟᱜ ᱟᱹᱭᱫᱟᱹᱨᱤ, ᱱᱤᱡ ᱡᱟᱜᱟᱣ ᱟᱨ ᱥᱚᱢᱟᱡᱽ ᱯᱮᱨᱮᱡ ᱵᱟᱵᱚᱫ ᱨᱮ ᱜᱟᱫᱮᱞ ᱜᱟᱫᱮᱞ ᱫᱤᱥᱚᱢ ᱯᱷᱟᱹᱫ ᱠᱚ ᱩᱰᱩᱠ ᱦᱤᱡᱩᱜ ᱞᱟᱹᱜᱤᱫ ᱠᱚ ᱱᱮᱦᱚᱨ ᱟᱠᱟᱫᱟ᱾ ᱱᱚᱣᱟ ᱨᱮᱞᱤ ᱨᱮ ᱠᱚᱲᱟ ᱠᱚᱫᱚ ᱞᱤᱵᱟᱹᱭ ᱞᱚᱵᱚᱭ ᱯᱟᱹᱧᱪᱤ ᱰᱮᱸᱜᱟ ᱟᱨ ᱠᱩᱲᱤ ᱠᱚᱫᱚ ᱵᱤᱞᱤᱫ ᱵᱟᱞᱟᱝ ᱯᱟᱹᱧᱪᱤ ᱯᱟᱲᱦᱟᱴ ᱵᱟᱸᱫᱮ ᱠᱟᱛᱮ ᱫᱩᱸᱜᱩᱫ ᱫᱩᱸᱜᱩᱫ ᱥᱮᱴᱮᱨᱚᱜ ᱞᱟᱹᱜᱤᱫ ᱠᱚ ᱱᱮᱦᱚᱨ ᱟᱠᱟᱫᱟ᱾ ᱞᱳᱠᱮᱞ ᱱᱤᱭᱩᱡᱽ, ᱮᱥᱤ ᱞᱟᱭᱤᱵᱷ 24x7᱾ ᱱᱚᱛᱮ ᱠᱷᱚᱱ ᱞᱟᱭᱤᱵᱷ 24 ᱨᱮᱱ ᱥᱟᱱᱟᱢ ᱠᱚ ᱡᱚᱦᱟᱨ᱾ ᱛᱚᱵᱮ ᱜᱟᱯᱟ ᱚᱠᱟᱴᱟᱜ 8 ᱛᱟᱹᱨᱤᱠᱷ, 8/6/2023, ᱚᱠᱟᱴᱟᱜ ᱫᱚ ᱨᱮᱞᱤ ᱯᱨᱳᱜᱨᱟᱢ ᱫᱚᱦᱚ ᱟᱠᱟᱱ ᱥᱟᱱᱛᱟᱞ ᱠᱚᱞᱚᱱᱤ ᱜᱟᱣᱵᱟᱲᱟ ᱥᱚᱱᱛᱷᱟ ᱥᱚᱸᱜᱮ ᱛᱮ ᱥᱟᱱᱛᱟᱞ ᱠᱚᱞᱚᱱᱤ ᱨᱮᱱ ᱥᱟᱱᱟᱢ ᱥᱟᱱᱛᱟᱞ ᱯᱟᱹᱴᱷᱩᱣᱟᱹ ᱨᱮᱱ, ᱥᱟᱱᱛᱟᱞ ᱠᱚᱞᱚᱱᱤ ᱨᱮᱱ ᱢᱚᱦᱤᱞᱟ ᱥᱚᱢᱤᱛᱤ ᱥᱮᱫ ᱛᱮ ᱚᱠᱟᱴᱟᱜ ᱫᱚᱦᱚ ᱟᱠᱟᱱ ᱜᱟᱯᱟ ᱥᱟᱭᱠᱮᱞ ᱨᱮᱞᱤ ᱵᱤᱥᱚᱭ ᱫᱚ ᱱᱚᱣᱟ ᱜᱮ ᱡᱮ ᱟᱵᱚ ᱦᱚᱲ ᱦᱚᱯᱚᱱ ᱠᱚ ᱡᱟᱜᱽᱣᱟᱨ ᱵᱚᱱ ᱞᱟᱹᱜᱤᱫ ᱥᱮ ᱮᱵᱷᱮᱱᱚᱜ ᱞᱟᱹᱜᱤᱫ ᱛᱮ, ᱟᱨ ᱵᱤᱥᱮᱥ ᱠᱟᱭᱛᱮ ᱠᱚᱢ ᱩᱢᱮᱨ ᱨᱮᱠᱚ ᱵᱟᱯᱞᱟᱜ ᱠᱟᱱ ᱛᱟᱵᱚᱱ ᱠᱚᱲᱟ ᱠᱩᱲᱤ ᱠᱚ, ᱤᱱᱟᱹ ᱠᱟᱛᱮᱫ ᱦᱟᱺᱰᱤ ᱯᱟᱹᱣᱨᱟᱹ ᱴᱷᱮᱱ ᱠᱚ ᱧᱩ ᱦᱚᱪᱚᱜ ᱠᱟᱱ ᱛᱟᱵᱚᱱ, ᱟᱨ ᱚᱱᱟ ᱠᱚ ᱥᱮᱫ ᱛᱮ ᱥᱠᱩᱞ ᱜᱤᱫᱽᱨᱟᱹ ᱠᱚ ᱟᱹᱰᱤ ᱚᱥᱩᱵᱤᱫᱷᱟ ᱦᱩᱭᱩᱜ ᱠᱟᱱ, ᱥᱟᱶᱛᱮ ᱟᱵᱚᱣᱟᱜ ᱦᱟᱥᱟ ᱡᱟᱭᱜᱟ ᱠᱚ ᱨᱟᱹᱠᱷᱤ ᱡᱚᱜᱟᱣ ᱞᱟᱹᱜᱤᱫ ᱛᱮ ᱜᱟᱯᱟ ᱚᱠᱟᱴᱟᱜ ᱫᱚ ᱥᱟᱭᱠᱮᱞ ᱨᱮᱞᱤ ᱥᱮ ᱵᱟᱭᱤᱠ ᱥᱟᱶᱛᱮ ᱥᱮ ᱡᱟᱦᱟᱱᱟᱜ ᱠᱚᱛᱮ ᱡᱮᱢᱚᱱ ᱟᱹᱰᱤ ᱡᱟᱠ ᱡᱚᱢᱚᱠ ᱟᱵᱚ ᱥᱟᱱᱛᱟᱞ ᱠᱚᱞᱚᱱᱤ ᱨᱮ ᱢᱮᱱᱟᱜ ᱢᱟᱹᱴᱤᱡᱩᱲᱤ ᱵᱚᱞ ᱴᱟᱺᱰᱤ ᱨᱮ ᱥᱚᱢᱚᱭ 9:30, 9 ᱵᱟᱡᱟ ᱟᱫᱷᱟ ᱵᱚᱱ ᱢᱮᱱᱟ, ᱡᱮᱢᱚᱱ ᱡᱚᱛᱚ ᱵᱚᱱ ᱥᱮᱱ ᱢᱚᱦᱡᱟᱢᱚᱜ᱾ ᱟᱨ ᱡᱚᱛᱚ ᱠᱚ ᱱᱚᱣᱟ ᱨᱮ ᱥᱟᱱᱟᱢ ᱠᱚ ᱵᱚᱱ ᱱᱮᱦᱚᱨ ᱦᱚᱪᱚᱜ ᱠᱟᱱᱟ, ᱡᱮᱢᱚᱱ ᱱᱚᱣᱟ ᱨᱮᱞᱤ ᱯᱨᱳᱜᱨᱟᱢ ᱢᱚᱡᱽ ᱵᱚᱱ ᱦᱩᱭ ᱦᱚᱪᱚ ᱫᱟᱲᱮᱭᱟᱜ ᱟᱨ ᱟᱵᱚᱣᱟᱜ ᱢᱮᱡᱚᱨᱤᱴᱤ ᱵᱚᱱ ᱫᱮᱠᱷᱟᱣ ᱫᱟᱲᱮᱭᱟᱜ, ᱥᱮ ᱟᱵᱚ ᱱᱚᱣᱟ ᱠᱚᱨᱮ ᱵᱟᱵᱚᱱ ᱠᱩᱥᱤᱭᱟᱜ ᱠᱟᱱᱟ ᱢᱮᱱᱛᱮ ᱡᱮᱢᱚᱱ ᱠᱚ ᱵᱩᱡᱷᱟᱹᱣ ᱫᱟᱲᱮᱭᱟᱜ, ᱟᱨ ᱚᱱᱠᱟᱛᱮ ᱡᱮᱢᱚᱱ ᱱᱚᱣᱟ ᱨᱮ ᱥᱚᱨᱠᱟᱨ ᱦᱚᱸ ᱡᱮᱢᱚᱱᱮ ᱜᱚᱲᱚ ᱫᱟᱲᱮᱭᱟᱵᱚᱱ᱾ ᱱᱚᱝᱠᱟ ᱟᱵᱚᱣᱟᱜ ᱡᱩᱫᱤ ᱢᱮᱡᱚᱨᱤᱴᱤ ᱥᱮ ᱟᱵᱚᱣᱟᱜ ᱡᱟᱠ ᱡᱚᱢᱚᱠ ᱛᱟᱦᱮᱸ ᱞᱮᱱᱠᱷᱟᱱ ᱡᱟᱹᱨᱩᱲ ᱜᱮ ᱥᱚᱨᱠᱟᱨ ᱦᱚᱸᱭ ᱵᱩᱡᱷᱟᱹᱣ ᱫᱟᱲᱮᱭᱟᱜᱼᱟ ᱡᱮ ᱡᱟᱹᱨᱩᱲ ᱜᱮ ᱱᱩᱠᱩ ᱟᱠᱚᱣᱟᱜ ᱦᱚᱠ ᱟᱹᱭᱫᱟᱹᱨᱤ ᱞᱟᱹᱜᱤᱫ ᱛᱮ ᱠᱚ ᱛᱤᱸᱜᱩ ᱟᱠᱟᱱᱟ ᱥᱮ ᱱᱚᱣᱟ ᱨᱮ ᱢᱤᱫ ᱡᱩᱢᱤᱫ ᱢᱮᱱᱟᱜ ᱠᱚᱣᱟ᱾ ᱟᱫᱚ ᱚᱱᱟ ᱞᱟᱹᱜᱤᱫ ᱛᱮ ᱥᱟᱱᱟᱢ ᱠᱚᱧ ᱱᱮᱦᱚᱨ ᱵᱚᱱ ᱠᱟᱱᱟ, ᱛᱤᱱᱟᱹᱜ ᱵᱚᱱ ᱫᱟᱲᱮᱭᱟᱜ ᱜᱷᱟᱨᱚᱸᱡᱽ ᱠᱷᱚᱱ ᱥᱮ ᱟᱛᱳ ᱠᱷᱚᱱ ᱥᱟᱭᱠᱮᱞ ᱛᱮ ᱥᱮ ᱵᱟᱭᱤᱠ ᱛᱮ ᱡᱟᱦᱟᱱᱟᱜ ᱛᱮᱜᱮ ᱡᱮᱢᱚᱱ ᱥᱮᱞᱮᱫᱚᱜ ᱞᱟᱹᱜᱤᱫ ᱥᱟᱱᱟᱢ ᱠᱚᱧ ᱱᱮᱦᱚᱨ ᱵᱚᱱ ᱠᱟᱱᱟ᱾ ᱡᱚᱛᱚ ᱠᱚ ᱡᱚᱦᱟᱨ᱾ ᱟᱪᱪᱷᱟ, ᱪᱮᱫ ᱡᱳᱥ ᱟᱨ ᱢᱚᱛᱞᱚᱵ ᱫᱚ ᱪᱮᱫ ᱠᱟᱱᱟ ᱜᱟᱯᱟ ᱨᱮᱞᱤ ᱨᱮᱭᱟᱜ? ᱩᱫᱽᱫᱮᱥᱥᱚ ᱫᱚ ᱱᱚᱣᱟ ᱠᱟᱱ ᱜᱮᱭᱟ ᱡᱮ ᱟᱵᱚ ᱥᱟᱱᱛᱟᱞ ᱠᱚᱞᱚᱱᱤ ᱵᱤᱥᱮᱥ ᱠᱟᱭᱛᱮ ᱦᱚᱲ ᱦᱚᱯᱚᱱ ᱠᱚ ᱛᱟᱞᱟᱨᱮ ᱠᱚᱢ ᱩᱢᱮᱨ ᱨᱮ ᱵᱟᱯᱞᱟᱜ ᱦᱩᱭᱩᱜ ᱠᱟᱱᱟ᱾ ᱤᱱᱟᱹ ᱠᱟᱛᱮᱫ ᱱᱚᱣᱟ ᱦᱟᱺᱰᱤ ᱧᱩ ᱵᱩᱞᱩᱜ, ᱟᱨ ᱫᱩᱠ ᱠᱟᱛᱷᱟ ᱫᱚ ᱱᱚᱣᱟ ᱜᱮ, ᱠᱟᱹᱴᱤᱡ ᱠᱟᱹᱴᱤᱡ ᱜᱤᱫᱽᱨᱟᱹ ᱠᱚ, ᱢᱟᱱᱮ LP ᱥᱮ LP ᱯᱟᱥ ᱥᱮ 7-8 ᱨᱮᱱ ᱦᱚᱸ ᱱᱤᱛᱚᱜ ᱱᱚᱣᱟ ᱟᱛᱳ ᱨᱮ ᱦᱟᱺᱰᱤ ᱠᱚ ᱪᱟᱞᱟᱜ ᱠᱟᱱ ᱥᱮᱫ ᱛᱮ ᱠᱟᱹᱴᱤᱡ ᱠᱟᱹᱴᱤᱡ ᱜᱤᱫᱽᱨᱟᱹ ᱠᱚ ᱧᱩᱭᱮᱫ ᱠᱟᱱᱟ, ᱚᱱᱟ ᱧᱮᱞᱚᱜᱚᱜ ᱠᱟᱱᱟ᱾ ᱟᱨ ᱥᱟᱶᱛᱮ ᱟᱵᱚᱣᱟᱜ ᱦᱟᱥᱟ ᱡᱟᱭᱜᱟ ᱠᱚ ᱡᱮᱢᱚᱱ ᱵᱚᱱ ᱨᱟᱹᱠᱷᱤ ᱡᱚᱜᱟᱣ ᱫᱟᱲᱮᱭᱟᱜ, ᱟᱨ ᱚᱱᱟ ᱞᱟᱹᱜᱤᱫ ᱟᱨ ᱜᱤᱫᱽᱨᱟᱹ ᱠᱚ ᱡᱮᱢᱚᱱ ᱟᱵᱚ ᱢᱚᱡᱽ ᱥᱤᱠᱠᱷᱟ ᱵᱚᱱ ᱮᱢ ᱫᱟᱲᱮᱭᱟᱠᱚ, ᱡᱮᱢᱚᱱ ᱛᱟᱭᱱᱚᱢ ᱫᱟᱨᱟᱢ ᱟᱵᱚ ᱠᱚᱞᱚᱱᱤ ᱨᱮ ᱟᱵᱚ ᱢᱤᱫᱴᱮᱱ ᱡᱟᱹᱛ ᱥᱮ ᱚᱠᱟᱴᱟᱜ ᱫᱚ ᱟᱵᱚᱣᱟᱜ ᱮᱨᱤᱭᱟ ᱠᱟᱱ ᱛᱟᱵᱚᱱ ᱠᱚᱞᱚᱱᱤ ᱵᱮᱞᱴ ᱨᱮ, ᱡᱮᱢᱚᱱ ᱟᱵᱚᱣᱟᱜ ᱚᱠᱟᱴᱟᱜ ᱚᱫᱷᱤᱠᱟᱨ ᱠᱚ ᱮᱢ ᱠᱟᱜ ᱵᱚᱱ ᱟᱵᱚᱨᱮᱱ ᱠᱮᱨᱟᱯᱟᱯᱟ ᱥᱟᱦᱮᱵᱽ ᱛᱟᱠᱚ, ᱡᱮᱢᱚᱱ ᱱᱚᱣᱟ ᱚᱫᱷᱤᱠᱟᱨ ᱨᱮ ᱟᱵᱚ ᱵᱚᱱ ᱛᱤᱸᱜᱩ ᱴᱟᱨᱦᱟᱣ ᱫᱟᱲᱮᱭᱟᱜ᱾